ᱛᱮᱦᱮᱧ ᱱᱚᱣᱟ ᱵᱷᱤᱰᱤᱭᱳ ᱦᱚᱛᱮ ᱛᱮᱧ ᱵᱟᱰᱟᱭ ᱦᱚᱪᱚ ᱵᱚᱱᱟ, ᱵᱟᱨ ᱦᱚᱲ ᱯᱷᱳᱱ ᱛᱮᱠᱤᱱ ᱛᱚᱨᱠᱚᱜ ᱠᱟᱱᱟ ᱟᱨ ᱱᱚᱣᱟ ᱫᱚ ᱚᱞ ᱪᱤᱠᱤ ᱵᱟᱵᱚᱫ ᱠᱤᱱ ᱜᱟᱞᱢᱟᱨᱟᱜ ᱠᱟᱱᱟ᱾ ᱟᱨ ᱚᱞ ᱪᱤᱠᱤ ᱵᱟᱵᱚᱫ ᱜᱮ ᱱᱩᱠᱤᱱ ᱪᱮᱫ ᱠᱤᱱ ᱜᱟᱞᱢᱟᱨᱟᱣ ᱮᱫ ᱠᱟᱱᱟ, ᱚᱱᱟ ᱜᱮ ᱤᱧ ᱟᱸᱡᱚᱢ ᱦᱚᱪᱚ ᱵᱚᱱᱟ᱾ ᱟᱨ ᱱᱚᱣᱟ ᱟᱸᱡᱚᱢ ᱠᱟᱛᱮ ᱟᱵᱚᱣᱟᱜ ᱠᱟᱛᱷᱟ ᱵᱚᱱ ᱫᱚᱦᱚᱭ ᱡᱮ ᱠᱚᱢᱮᱱᱴ ᱠᱟᱛᱮ᱾ ᱟᱫᱚ ᱚᱱᱟ ᱤᱭᱟᱹᱛᱮ ᱱᱚᱣᱟ ᱵᱷᱤᱰᱤᱭᱳ ᱟᱯᱮ ᱢᱩᱪᱟᱹᱫ ᱦᱟᱹᱵᱤᱡ ᱟᱸᱡᱚᱢ ᱛᱟᱵᱚᱱ ᱯᱮ ᱟᱨ ᱟᱯᱮᱭᱟᱜ ᱫᱟᱢᱟᱱᱟᱜ ᱠᱟᱛᱷᱟ ᱠᱚᱢᱮᱱᱴ ᱠᱟᱛᱮ ᱞᱟᱹᱭ ᱛᱟᱵᱚᱱ ᱯᱮ᱾ ᱵᱟᱹᱧ ᱥᱟᱯᱳᱨᱴ ᱟᱠᱚᱣᱟ᱾ ᱦᱳᱭ, ᱡᱟᱦᱟᱸᱭ ᱥᱟᱹᱦᱤ ᱠᱟᱹᱢᱤᱭᱟ, ᱩᱱᱤ ᱪᱮᱫᱟᱜ ᱵᱟᱹᱧ ᱥᱟᱯᱳᱨᱴᱮᱭᱟ? ᱚᱱᱠᱟᱱ ᱦᱚᱲᱮᱢ ᱥᱟᱯᱳᱨᱴ ᱟᱠᱚ? ᱦᱮᱸ ᱛᱚ, ᱡᱟᱦᱟᱸᱭ ᱵᱷᱟᱜᱮ ᱠᱟᱹᱢᱤᱭᱟ, ᱩᱱᱤ ᱪᱮᱫᱟᱜ ᱵᱟᱹᱧ ᱥᱟᱯᱳᱨᱴᱮᱭᱟ, ᱞᱟᱹᱭ ᱢᱮ ᱟᱢ? ᱟᱢ ᱱᱩᱠᱩ ᱡᱟᱦᱟᱸᱭ ᱚᱞᱚᱜ ᱠᱟᱱᱟ, ᱥᱤᱵᱩ ᱥᱚᱨᱮᱱ, ᱟᱡ ᱵᱟᱹᱦᱩ ᱨᱩᱯᱩ ᱥᱚᱨᱮᱱ ᱚᱞᱮ ᱠᱟᱱᱟ, ᱡᱟᱦᱟᱸᱭ ᱥᱟᱞᱠᱷᱟᱱ ᱢᱩᱨᱢᱩ ᱚᱞᱚᱜ ᱠᱟᱱᱟ, ᱟᱡ ᱵᱟᱹᱦᱩ ᱚᱞᱚᱜ ᱠᱟᱱᱟ, ᱥᱩᱢᱤᱛᱨᱟ ᱢᱩᱨᱢᱩ ᱚᱞᱮ ᱠᱟᱱᱟ, ᱚᱱᱠᱟᱱ ᱦᱚᱲᱮᱢ ᱥᱟᱯᱳᱨᱴ ᱮᱫ ᱠᱚᱣᱟ ᱟᱢ ᱢᱟ? ᱵᱟᱝ, ᱟᱢ ᱟᱸᱡᱚᱢ ᱢᱮ, ᱟᱢ ᱥᱤᱵᱩ ᱥᱚᱨᱮᱱ ᱡᱩᱫᱤ ᱵᱟᱢ ᱥᱟᱯᱳᱨᱴ ᱮᱫᱮ ᱠᱟᱱᱟ, ᱟᱨ ᱦᱮᱢᱚᱱᱛ ᱥᱚᱨᱮᱱ ᱡᱩᱫᱤ ᱵᱟᱢ ᱥᱟᱯᱳᱨᱴ ᱮᱫᱮ ᱠᱟᱱᱟ, ᱱᱩᱠᱤᱱᱟᱜ ᱠᱷᱤᱞᱟᱯ ᱨᱮ ᱪᱮᱫᱟᱜ ᱵᱟᱢ ᱨᱚᱲᱮᱫ ᱠᱟᱱ? ᱱᱩᱠᱤᱱᱟᱜ ᱯᱩᱛᱞᱟ ᱪᱮᱫᱟᱜ ᱵᱟᱢ ᱫᱚᱦᱚᱱᱮᱫ ᱠᱟᱱᱟ, ᱢᱟᱥᱮ ᱞᱟᱹᱭ ᱢᱮ? ᱤᱧ ᱩᱱᱠᱤᱱ ᱦᱚᱸ ᱵᱟᱹᱧ ᱥᱟᱯᱳᱨᱴ ᱮᱫ ᱠᱤᱱᱟ᱾ ᱪᱮᱫᱟᱜ ᱵᱟᱢ ᱫᱚᱦᱚᱱᱟ, ᱚᱱᱟ ᱞᱟᱹᱭ ᱞᱮᱢ᱾ ᱩᱱᱠᱤᱱ ᱫᱚ ᱪᱮᱫ ᱠᱤᱱ ᱠᱟᱹᱢᱤ ᱟᱠᱟᱫ ᱟᱵᱚ ᱥᱚᱢᱟᱡᱽ ᱞᱟᱹᱜᱤᱫ? ᱪᱮᱫ ᱠᱤᱱ ᱠᱟᱹᱢᱤ ᱟᱠᱟᱫ, ᱟᱢ ᱞᱟᱹᱭ ᱞᱮᱢ ᱚᱱᱟ᱾ ᱵᱟᱹᱠᱤᱱ ᱠᱟᱹᱢᱤ ᱠᱟᱱᱟ, ᱩᱱᱠᱤᱱ ᱫᱚ ᱵᱟᱹᱧ ᱥᱟᱯᱳᱨᱴ ᱮᱫ ᱠᱤᱱᱟ᱾ ᱪᱮᱫᱟᱜ? ᱛᱚᱵᱮ ᱪᱤᱠᱟᱹᱛᱮ ᱵᱟᱢ ᱥᱟᱯᱳᱨᱴ ᱟᱠᱟᱫ ᱠᱤᱱᱟ? ᱩᱱᱠᱤᱱ ᱠᱷᱤᱞᱟᱯ ᱨᱮ, ᱵᱟᱝ, ᱵᱟᱝ, ᱩᱱᱠᱤᱱ ᱠᱷᱤᱞᱟᱯ ᱨᱮ ᱟᱢ ᱛᱤᱥᱮᱢ ᱨᱚᱲ ᱠᱟᱱᱟ, ᱢᱟᱥᱮ ᱞᱟᱹᱭ ᱢᱮ? ᱟᱢ ᱥᱟᱞᱠᱷᱟᱱ ᱪᱮᱫᱟᱜ ᱮᱢ ᱥᱟᱯᱳᱨᱴ ᱮᱫᱮ ᱠᱟᱱᱟ, ᱞᱟᱹᱭ ᱢᱮ? ᱪᱮᱫᱟᱜ ᱵᱟᱹᱧ ᱥᱟᱯᱳᱨᱴ? ᱤᱧ ᱡᱟᱦᱟᱸ ᱩᱱᱤ ᱤᱧᱟᱹᱜ ᱮ ᱵᱟᱧᱪᱟᱣ, ᱩᱱᱤ ᱞᱟᱹᱜᱤᱫ ᱪᱮᱫᱟᱜ ᱵᱟᱹᱧ ᱥᱟᱯᱳᱨᱴᱮᱭᱟ? ᱪᱮᱫ ᱮ ᱵᱟᱧᱪᱟᱣ ᱟᱠᱟᱫ ᱛᱟᱢᱟ, ᱞᱟᱹᱭ ᱢᱮ? ᱤᱧᱟᱹᱜ ᱵᱷᱟᱥᱟᱭ ᱵᱟᱧᱪᱟᱣ ᱟᱠᱟᱫᱼᱟ᱾ ᱪᱮᱫ ᱵᱷᱟᱥᱟᱭ ᱵᱟᱧᱪᱟᱣ ᱟᱠᱟᱫᱟ? ᱤᱧᱟᱹᱜ ᱥᱟᱱᱛᱟᱞᱤ ᱵᱷᱟᱥᱟᱭ ᱵᱟᱧᱪᱟᱣ ᱟᱠᱟᱫᱼᱟ᱾ ᱪᱮᱫ ᱞᱮᱠᱟᱭ ᱵᱟᱧᱪᱟᱣ ᱟᱠᱟᱫᱟ? 8 ᱥᱤᱰᱩᱞ ᱨᱮ ᱚᱠᱚᱭ ᱥᱟᱢᱮᱞ ᱦᱚᱪᱚ ᱟᱠᱟᱫ? ᱚᱠᱚᱭ ᱟᱱᱫᱳᱞᱚᱱ ᱛᱮ ᱥᱟᱢᱮᱞ ᱟᱠᱟᱱᱟ? ᱵᱟᱢ ᱵᱟᱲᱟᱭᱟ ᱤᱛᱤᱦᱟᱥ ᱱᱤᱛ ᱦᱚᱸ᱾ ᱟᱢ ᱫᱚ ᱱᱤᱛ ᱦᱟᱹᱵᱤᱡ, ᱢᱟᱱᱮ, ᱪᱮᱫ ᱠᱚ ᱢᱮᱱᱟ, ᱡᱮᱨᱳ ᱜᱮᱭᱟᱢ᱾ ᱤᱛᱤᱦᱟᱥ ᱵᱟᱢ ᱵᱟᱲᱟᱭᱟ, ᱤᱛᱤᱦᱟᱥ ᱫᱚ ᱟᱢ ᱯᱟᱲᱦᱟᱣ ᱠᱟᱛᱮ ᱟᱹᱜᱩ ᱞᱮᱢ᱾ ᱤᱛᱤᱦᱟᱥ ᱵᱟᱢ ᱵᱟᱲᱟᱭᱟ᱾ ᱵᱟᱢ ᱵᱟᱲᱟᱭᱟ ᱟᱢ ᱫᱚ, ᱟᱢᱟᱜ ᱪᱮᱫ ᱥᱟᱱᱛᱟᱞᱤ ᱵᱟᱧᱪᱟᱣ ᱟᱠᱟᱫᱟ? ᱪᱮᱫ ᱞᱮᱠᱟ? ᱪᱮᱫ ᱞᱮᱠᱟ ᱥᱟᱱᱛᱟᱞᱤ ᱵᱟᱧᱪᱟᱣ ᱟᱠᱟᱫᱟ, ᱞᱟᱹᱭ ᱢᱮ? ᱟᱢ ᱚᱱᱟ ᱨᱮᱭᱟᱜ ᱧᱮᱞ ᱢᱮᱥᱮ, ᱪᱮᱫ ᱞᱮᱠᱟ ᱵᱟᱧᱪᱟᱣ ᱢᱮᱱᱟᱜᱼᱟ᱾ ᱧᱮᱞᱟ? ᱟᱢ ᱵᱟᱲᱟᱭᱟ? ᱦᱳᱭ, ᱵᱟᱰᱟᱭ ᱠᱟᱛᱮ ᱢᱟᱧ ᱞᱟᱹᱭᱟᱢ ᱠᱟᱱᱟ᱾ ᱵᱟᱢ ᱵᱟᱲᱟᱭᱟ ᱱᱤᱛ ᱦᱚᱸ, ᱟᱫᱷᱩᱨᱟ ᱜᱮᱭᱟᱢ᱾ ᱟᱢ ᱫᱚ ᱱᱚᱣᱟ ᱫᱚ ᱟᱢ ᱢᱟᱱᱮ ᱵᱟᱠᱚ ᱢᱮᱱᱟ, ᱟᱢ ᱫᱚ ᱪᱮᱫ ᱜᱮ ᱵᱟᱢ ᱵᱟᱲᱟᱭᱟ ᱱᱚᱣᱟ ᱤᱭᱟᱹ ᱤᱫᱤ ᱠᱟᱛᱮ ᱫᱚ᱾ ᱥᱟᱱᱛᱟᱞᱤ ᱵᱷᱟᱥᱟ ᱤᱫᱤ ᱠᱟᱛᱮ ᱪᱮᱫ ᱮᱢ ᱵᱟᱲᱟᱭᱟ? ᱟᱢ ᱨᱳᱢᱟᱱ ᱮᱢ ᱯᱟᱲᱦᱟᱣ ᱟᱠᱟᱫ ᱛᱚ? ᱨᱳᱢᱟᱱ ᱫᱚ ᱤᱧ ᱚᱞᱪᱤᱠᱤ ᱠᱷᱚᱱ ᱟᱢ ᱡᱟᱹᱥᱛᱤᱧ ᱵᱟᱲᱟᱭᱟ᱾ ᱵᱟᱢ ᱵᱟᱰᱟᱭᱟ᱾ ᱵᱟᱹᱧ ᱵᱟᱲᱟᱭᱟ᱾ ᱵᱟᱢ ᱵᱟᱰᱟᱭᱟ᱾ ᱟᱢ ᱱᱤᱛ ᱢᱤᱢᱤᱫᱴᱮᱱ ᱥᱟᱱᱛᱟᱞᱤ ᱥᱯᱮᱞᱤᱝ ᱚᱞ ᱦᱚᱪᱚᱭ ᱢᱮ, ᱵᱟᱢ ᱚᱞ ᱫᱟᱲᱮᱭᱟᱜᱼᱟ ᱟᱨᱦᱚᱸ᱾ ᱪᱤᱠᱟᱹ ᱵᱟᱹᱧ ᱚᱞ ᱫᱟᱲᱮᱭᱟᱜᱼᱟ ᱦᱳ? ᱵᱟᱢ ᱚᱞ ᱫᱟᱲᱮᱭᱟᱜᱼᱟ, ᱟᱢ ᱴᱷᱮᱱ ᱵᱟᱹᱱᱩᱜᱼᱟ ᱜᱮᱭᱟᱱ᱾ ᱪᱤᱠᱟᱹᱛᱮ ᱟᱞᱚᱢ ᱯᱷᱚᱴᱚᱧ ᱵᱟᱲᱟᱭᱟ, ᱵᱩᱡᱷᱟᱹᱣ? ᱤᱧ ᱴᱷᱮᱱ ᱪᱮᱫ ᱚᱞ ᱥᱟᱱᱟᱢ ᱠᱟᱱᱟ, ᱟᱢ ᱤᱧ ᱴᱷᱮᱱ ᱦᱤᱡᱩᱜ ᱢᱮ, ᱫᱩᱲᱩᱵ ᱠᱟᱛᱮ ᱞᱟᱝ ᱰᱤᱵᱮᱴᱟ᱾ ᱵᱟᱢ ᱚᱞ ᱫᱟᱲᱮᱭᱟᱜᱼᱟ᱾ ᱫᱩᱲᱩᱵ ᱠᱟᱛᱮ ᱞᱟᱝ ᱰᱤᱵᱮᱴᱟ᱾ ᱨᱳᱢᱟᱱ ᱛᱮ ᱚᱞ ᱠᱟᱛᱮᱧ ᱠᱩᱞᱟ ᱵᱟᱝ? ᱨᱳᱢᱟᱱ ᱛᱮᱫᱚ ᱪᱤᱠᱟᱹ ᱟᱞᱜᱟᱢ ᱠᱩᱞᱟᱹᱧᱟ? ᱤᱧ ᱠᱩᱞ ᱟᱢ ᱥᱟᱱᱛᱟᱞᱤ ᱜᱮ ᱵᱟᱢ ᱵᱟᱰᱟᱭᱟ, ᱟᱫᱚ ᱚᱠᱟ ᱴᱷᱮᱡ ᱮᱢ ᱠᱩᱞᱟᱹᱧᱟ? ᱟᱢ ᱥᱟᱱᱛᱟᱞᱤ ᱚᱞᱚᱜ ᱜᱮᱛᱚ ᱵᱟᱢ ᱵᱟᱰᱟᱭᱟ᱾ ᱟᱪᱪᱷᱟ, ᱤᱧ ᱵᱟᱹᱧ ᱵᱟᱲᱟᱭᱟ, ᱟᱢ ᱫᱚ ᱦᱳᱭ, ᱚᱱᱟ ᱞᱟᱹᱭ ᱢᱮ, ᱦᱳᱭ᱾ ᱟᱢ ᱵᱟᱲᱟᱭ ᱵᱟᱹᱱᱩᱜ ᱛᱟᱢᱟ, ᱛᱚᱵᱮ ᱟᱢ ᱞᱟᱹᱭ ᱢᱮ, 8 ᱥᱤᱰᱩᱞ ᱛᱤᱥ ᱠᱚ ᱯᱟᱥ ᱟᱠᱟᱫᱟ? ᱛᱟᱦᱞᱮ ᱢᱟ ᱞᱟᱹᱭ ᱢᱮ᱾ 22 ᱰᱤᱥᱮᱢᱵᱚᱨ 2003 ᱦᱤᱞᱳᱜ᱾ ᱛᱤᱥᱚᱜ ᱛᱮᱠᱚ ᱯᱟᱥ ᱠᱟᱫᱟ, ᱢᱟᱥᱮ ᱞᱟᱹᱭ ᱢᱮ᱾ ᱟᱢ ᱞᱟᱹᱭ ᱞᱮᱢ᱾ ᱠᱚ ᱯᱟᱥ ᱠᱟᱫᱟ ᱥᱟᱱᱛᱟᱲᱤ? ᱟᱢ ᱞᱟᱹᱭ ᱞᱮᱢ᱾ ᱟᱢ ᱴᱷᱮᱱ ᱢᱮᱱᱟᱜ ᱰᱚᱠᱩᱢᱮᱱᱴ ᱠᱩᱞᱟᱹᱧ ᱢᱮ᱾ ᱦᱮᱸ, ᱰᱚᱠᱩᱢᱮᱱᱴ ᱢᱮᱱᱟᱜᱼᱟ ᱤᱧ ᱴᱷᱮᱱ᱾ ᱢᱟ ᱠᱩᱞᱟᱹᱧ ᱢᱮ᱾ ᱟᱨ ᱤᱧ ᱠᱩᱞᱟᱢ ᱞᱟᱹᱭ ᱞᱮᱢ, ᱟᱢ ᱞᱟᱹᱭ ᱞᱮᱢ, ᱟᱢ ᱞᱟᱹᱭ ᱞᱮᱢ, ᱛᱤᱥᱚᱜ ᱠᱚ ᱯᱟᱥ ᱠᱩᱞᱟᱢ ᱠᱟᱹᱱᱟᱹᱧ᱾ ᱟᱢ ᱠᱩᱞᱟᱹᱧ ᱢᱮ, ᱤᱧ ᱴᱷᱮᱱ ᱰᱚᱠᱩᱢᱮᱱᱴ ᱢᱮᱱᱟᱜᱼᱟ, ᱤᱧ ᱴᱷᱮᱱ ᱰᱚᱠᱩᱢᱮᱱᱴ ᱢᱮᱱᱟᱜᱼᱟ᱾ ᱯᱨᱚᱢᱟᱱ ᱥᱟᱞᱟᱜ ᱤᱧ ᱞᱟᱹᱭᱟᱢ ᱠᱟᱱᱟ᱾ ᱤᱧ ᱠᱩᱞ ᱢᱟ, ᱱᱤᱛ ᱤᱧ ᱠᱩᱞ ᱢᱟ᱾ ᱦᱮᱸ, ᱠᱩᱞᱟᱹᱧ ᱢᱮ, ᱠᱩᱞᱟᱹᱧ ᱢᱮ, ᱠᱩᱞᱟᱹᱧ ᱢᱮ, ᱠᱩᱞᱟᱹᱧ ᱢᱮ᱾ ᱟᱸᱡᱚᱢ ᱢᱮ, ᱤᱝᱞᱤᱥ ᱢᱟ ᱟᱢ ᱡᱟᱦᱟᱸ 8 ᱥᱤᱰᱩᱞ ᱨᱮ ᱧᱮᱞ ᱢᱮ, ᱵᱷᱟᱥᱟ ᱨᱮᱦᱚᱸ ᱥᱟᱢᱤᱞ ᱵᱟᱹᱱᱩᱜᱼᱟ᱾ ᱢᱮᱱᱟᱜᱼᱟ? ᱤᱝᱞᱤᱥ ᱯᱨᱚᱢᱟᱱ ᱞᱟᱹᱭ ᱢᱮ, ᱚᱱᱟ ᱤᱝᱞᱤᱥ ᱵᱷᱟᱥᱟ ᱡᱟᱦᱟᱸ ᱯᱨᱚᱢᱟᱱ ᱢᱮᱱᱟᱜᱼᱟ, ᱚᱱᱟ 8 ᱥᱤᱰᱩᱞ ᱨᱮ ᱧᱮᱞ ᱢᱮᱥᱮ᱾ ᱟᱨ ᱪᱮᱫ? 22ᱴᱤ ᱵᱷᱟᱥᱟ ᱨᱮ ᱢᱤᱫᱴᱮᱡ ᱵᱷᱟᱥᱟ ᱨᱮᱦᱚᱸ ᱚᱞ ᱵᱟᱹᱱᱩᱜᱼᱟ᱾ ᱛᱤᱱᱟᱹᱜ ᱱᱚᱢᱵᱚᱨ ᱨᱮ ᱢᱮᱱᱟᱜᱼᱟ? ᱪᱮᱫ ᱟᱨ ᱤᱭᱟᱹ, ᱤᱝᱞᱤᱥ ᱵᱷᱟᱥᱟ ᱞᱟᱹᱭ ᱢᱮ᱾ ᱯᱟᱥ ᱠᱟᱫᱟ? ᱯᱟᱥ ᱟᱠᱟᱫᱼᱟ ᱠᱚ᱾ ᱚᱞ ᱚᱠᱟ ᱴᱷᱮᱱ ᱠᱚ ᱯᱟᱥ ᱠᱟᱫᱟ? ᱪᱮᱫ ᱞᱮᱠᱟ? ᱚᱠᱟ ᱴᱷᱮᱱ ᱠᱚ ᱯᱟᱥ ᱠᱟᱫᱟ? ᱪᱮᱫ ᱚᱠᱟ ᱴᱷᱮᱱ ᱠᱚ ᱯᱟᱥ ᱟᱠᱟᱫᱼᱟ? 8 ᱥᱤᱰᱩᱞ ᱨᱮ᱾ ᱟᱪᱪᱷᱟ, ᱢᱤᱫᱴᱮᱡ ᱵᱷᱟᱥᱟ ᱨᱮ ᱛᱤᱱᱟᱹᱜ, ᱵᱟᱝ, ᱵᱟᱝ, ᱢᱤᱫᱴᱮᱡ ᱵᱷᱟᱥᱟ ᱨᱮ ᱛᱤᱱᱟᱹᱜ ᱞᱤᱯᱤ ᱦᱩᱭ ᱫᱟᱲᱮᱭᱟᱜᱼᱟ? ᱤᱧ ᱠᱩᱞᱤᱭᱮᱫ ᱢᱮ ᱠᱟᱱᱟ, ᱚᱞ ᱪᱤᱠᱤ ᱫᱚᱠᱚ ᱯᱟᱥ ᱟᱠᱟᱫᱟ? ᱯᱟᱥ ᱟᱠᱟᱫ ᱠᱚ, ᱥᱟᱱᱛᱟᱞᱤ ᱠᱚ ᱯᱟᱥ ᱟᱠᱟᱫ, ᱢᱟᱱᱮ ᱚᱞ ᱪᱤᱠᱤ ᱠᱚ ᱯᱟᱥ ᱟᱠᱟᱫᱼᱟ᱾ ᱟᱢ ᱫᱚᱢ ᱱᱚᱣᱟ ᱞᱟᱹᱜᱤᱫ ᱫᱚ ᱟᱫᱷᱩᱨᱟ ᱜᱮᱭᱟ᱾ ᱟᱢ ᱫᱚ ᱵᱟᱢ ᱵᱟᱰᱟᱭᱟ, ᱚᱱᱟ ᱵᱚᱠᱟ ᱛᱮ ᱱᱚᱣᱟ ᱠᱚᱫᱚᱢ ᱨᱚᱲ ᱠᱟᱱᱟ᱾ ᱤᱧ ᱴᱷᱮᱱ ᱵᱚᱠᱟ ᱫᱚ ᱟᱢ ᱵᱚᱠᱟ, ᱚᱱᱟ ᱫᱚ ᱵᱚᱠᱟ ᱫᱚ ᱟᱢᱮᱢ ᱵᱚᱠᱟ᱾ ᱤᱧ ᱡᱟᱦᱟᱸᱭ ᱵᱟᱭ ᱵᱩᱡᱷᱟᱹᱣᱟ᱾ ᱪᱮᱫ ᱞᱮᱠᱟ? ᱤᱧ ᱠᱩᱞ ᱢᱟ, ᱤᱧ ᱴᱷᱮᱱ ᱨᱮᱠᱚᱨᱰ ᱢᱟ᱾ ᱠᱩᱞᱟᱹᱧ ᱢᱮ, ᱠᱩᱞᱟᱹᱧ ᱢᱮ, ᱠᱩᱞᱟᱹᱧ ᱢᱮ, ᱚᱱᱟ ᱢᱟ ᱟᱢ ᱴᱷᱮᱱ ᱢᱮᱱᱟᱜᱼᱟ? ᱦᱳᱭ, ᱢᱮᱱᱟᱜᱼᱟ᱾ ᱟᱯᱮ ᱫᱚ 22 ᱰᱤᱥᱮᱢᱵᱚᱨ ᱯᱮ ᱢᱮᱛᱟᱜ ᱠᱟᱱᱟ ᱚᱱᱟ ᱵᱷᱟᱥᱟ ᱫᱤᱵᱚᱥ ᱢᱮᱱ ᱠᱟᱛᱮ, ᱡᱚᱵᱠᱤ 22 ᱰᱤᱥᱮᱢᱵᱚᱨ ᱵᱷᱟᱥᱟ ᱫᱤᱵᱚᱥ ᱫᱚ ᱵᱟᱞᱮ ᱢᱮᱛᱟᱜ ᱠᱟᱱᱟ, ᱵᱷᱟᱥᱟ ᱫᱤᱵᱚᱥ ᱫᱚ ᱵᱟᱞᱮ ᱢᱮᱛᱟᱜ ᱠᱟᱱᱟ ᱟᱞᱮ ᱫᱚ᱾ ᱚᱠᱟᱨᱮᱢ ᱧᱮᱞ ᱠᱮᱫᱟ ᱵᱷᱟᱥᱟ ᱫᱤᱵᱚᱥ ᱞᱮ ᱢᱮᱛᱟᱜ ᱠᱟᱱᱟ? ᱚᱠᱟᱨᱮᱢ ᱧᱮᱞ ᱠᱮᱫᱟ? ᱦᱮᱸ᱾ ᱱᱤᱛᱮᱢ ᱞᱟᱹᱭ ᱠᱟᱱᱟ᱾ ᱤᱧ ᱫᱚ ᱪᱮᱫ ᱵᱷᱟᱥᱟ ᱫᱤᱵᱚᱥ ᱚᱱᱟ ᱫᱚᱧ ᱞᱟᱹᱞᱟᱹᱭ ᱠᱟᱱᱟ? ᱟᱢ ᱢᱮᱱ ᱠᱮᱫᱟ 22 ᱰᱤᱥᱮᱢᱵᱚᱨ ᱯᱟᱥ ᱠᱟᱱᱟ᱾ ᱦᱮᱸ, ᱚᱱᱟ 8 ᱥᱤᱰᱩᱞ ᱨᱮᱠᱚ ᱥᱟᱢᱤᱞ ᱟᱠᱟᱫ, ᱦᱳᱭ, ᱥᱟᱢᱤᱞ ᱟᱠᱟᱫ ᱠᱚ᱾ ᱪᱮᱫ ᱵᱟᱢ ᱵᱟᱲᱟᱭᱟ? ᱟᱢ ᱵᱟᱢ ᱵᱟᱰᱟᱭᱟ᱾ ᱤᱧ ᱴᱷᱮᱱ ᱨᱮᱠᱚᱨᱰ ᱢᱮᱱᱟᱜᱼᱟ᱾ ᱟᱨᱮ, ᱮᱢᱟᱹᱧ ᱢᱮ, ᱠᱷᱟᱹᱞᱤᱧ ᱢᱮᱱᱫᱟᱹᱧ ᱮᱢᱟᱢᱟ᱾ ᱦᱳᱭ, ᱤᱧ ᱫᱚ ᱚᱱᱟ ᱯᱩᱨᱟᱹ ᱯᱟᱲᱦᱟᱣ ᱠᱟᱛᱮ ᱤᱧ ᱞᱟᱹᱭᱟᱢ ᱠᱟᱱᱟ ᱥᱮ᱾ ᱤᱧ ᱢᱟᱥᱮ, ᱤᱧ ᱨᱮᱠᱚᱨᱰ ᱠᱩᱞᱟᱹᱧ ᱢᱮ ᱛᱚ ᱱᱤᱛᱚᱜ ᱢᱟ᱾ ᱟᱢᱮᱢ ᱵᱟᱲᱟᱭᱟ ᱛᱚᱵᱮ ᱛᱷᱚᱨ, ᱟᱢ ᱴᱷᱮᱱ ᱪᱮᱫ ᱨᱮᱠᱚᱨᱰ ᱢᱮᱱᱟᱜᱼᱟ? ᱟᱢ ᱴᱷᱮᱱ ᱪᱮᱫ ᱦᱚᱸ ᱵᱟᱹᱱᱩᱜᱼᱟ᱾ ᱦᱳᱭ᱾ ᱤᱧ ᱠᱩᱞ ᱢᱟ ᱨᱮᱠᱚᱨᱰ, ᱠᱩᱞᱟᱹᱧ ᱢᱮ, ᱠᱩᱞᱟᱹᱧ ᱢᱮ, ᱠᱩᱞᱟᱹᱧ ᱢᱮ᱾ ᱟᱢ ᱢᱮᱱᱫᱟ 22 ᱛᱟᱹᱨᱤᱠᱷ ᱤᱧ ᱠᱩᱞ ᱢᱟ? ᱦᱮᱸ, ᱠᱩᱞᱟᱹᱧ ᱢᱮ, ᱠᱩᱞᱟᱹᱧ ᱢᱮ᱾ ᱟᱨᱤᱧ ᱠᱩᱞ ᱢᱟ ᱛᱤᱥ ᱨᱮᱭᱟᱜ ᱠᱟᱱᱟ? ᱦᱮᱸ, ᱠᱩᱞᱟᱹᱧ ᱢᱮ, ᱟᱢ ᱠᱩᱞᱟᱹᱧ ᱢᱮᱥᱮ ᱚᱱᱟ ᱛᱤᱥ ᱨᱮᱭᱟᱜ ᱠᱟᱱᱟ᱾ ᱤᱧ ᱢᱟᱧ ᱞᱟᱹᱭᱟᱢ ᱠᱟᱱᱟ, ᱟᱢ ᱨᱤᱥᱟᱨᱪ ᱢᱮᱥᱮ, ᱡᱚᱛᱚ ᱦᱚᱲ ᱠᱩᱞᱤ ᱠᱚᱢ, ᱵᱟᱲᱟᱭ? ᱤᱧ ᱢᱚᱛᱚᱡ ᱫᱚ ᱵᱟᱝ, ᱟᱢ ᱵᱮᱲᱦᱟᱭ ᱛᱮ ᱚᱱᱟ ᱵᱷᱟᱨᱚᱛ ᱨᱟᱡᱽ ᱨᱮᱱ ᱟᱢ ᱦᱚᱲ ᱠᱩᱞᱤ ᱠᱚᱢ, ᱴᱷᱤᱠ ᱜᱮᱭᱟ? ᱵᱟᱢ ᱵᱟᱲᱟᱭᱟ, ᱟᱢ ᱠᱩᱞᱤ ᱠᱚᱢ ᱥᱮ ᱟᱨ ᱨᱤᱥᱟᱨᱪ ᱠᱟᱛᱮ ᱤᱧ ᱞᱟᱹᱭ ᱢᱮ, ᱤᱧ ᱢᱟᱧ ᱞᱟᱹᱭᱟᱢ ᱠᱟᱱ ᱛᱟᱦᱮᱱᱟ, ᱠᱩᱞᱤ ᱠᱚᱢ᱾ ᱵᱟᱢ ᱵᱟᱲᱟᱭᱟ, ᱟᱞᱚᱢ ᱛᱚᱨᱠᱚ ᱤᱥᱤᱱ, ᱵᱩᱡᱷᱟᱹᱣ? ᱪᱮᱫᱟᱜ ᱵᱟᱹᱧ ᱛᱚᱨᱠᱚᱜᱼᱟ ᱦᱳ? ᱤᱧ ᱡᱟᱦᱟᱸᱧ ᱵᱟᱲᱟᱭᱟ ᱚᱱᱟ ᱫᱚᱧ ᱛᱚᱨᱠᱚᱜ ᱜᱮᱭᱟ ᱥᱮ? ᱤᱧ ᱞᱟᱹᱭᱟᱢ ᱠᱟᱱᱟ᱾ ᱦᱮᱸ᱾ 7 ᱡᱟᱱᱩᱣᱟᱨᱤ 2003 ᱨᱮ ᱱᱚᱣᱟ ᱯᱟᱨᱤᱛ ᱠᱟᱱᱟ᱾ ᱚᱠᱟ ᱨᱮᱠᱚ ᱯᱟᱥ ᱟᱠᱟᱫ? ᱚᱠᱟ ᱨᱮᱠᱚ ᱯᱟᱥ ᱟᱠᱟᱫ 7 ᱡᱟᱱᱩᱣᱟᱨᱤ? ᱚᱠᱟ ᱨᱮᱠᱚ ᱯᱟᱥ ᱟᱠᱟᱫ? ᱯᱟᱨᱞᱤᱭᱟᱢᱮᱱᱴ ᱨᱮ ᱯᱟᱥ ᱠᱟᱛᱮ ᱚᱠᱟ ᱫᱚ ᱵᱷᱟᱨᱚᱛ ᱨᱮᱭᱟᱜ ᱜᱮᱡᱮᱴ ᱯᱮᱯᱟᱨ ᱨᱮ ᱯᱨᱚᱠᱟᱥᱤᱛᱚᱜᱼᱟ, ᱚᱠᱟ ᱰᱮᱴ ᱨᱮ, ᱚᱱᱟ ᱰᱮᱴ ᱦᱚᱸᱠᱚ ᱢᱟᱱᱟᱣᱟ᱾ ᱚᱱᱟ ᱵᱚᱠᱟ ᱞᱮᱠᱟ ᱫᱚ ᱟᱢ ᱟᱞᱚᱢ ᱜᱟᱞᱢᱟᱨᱟᱣᱟ, ᱴᱷᱤᱠ ᱜᱮᱭᱟ? ᱵᱚᱠᱟ ᱞᱮᱠᱟ ᱫᱚ ᱟᱞᱚᱢ ᱜᱟᱞᱢᱟᱨᱟᱜᱼᱟ᱾ ᱟᱢ ᱧᱮᱞ ᱢᱮ ᱱᱟᱦᱟᱜ, ᱡᱟᱦᱟᱸ ᱥᱚᱝᱵᱤᱫᱷᱟᱱ ᱨᱮ ᱯᱟᱥᱚᱜᱼᱟ, ᱮᱱ ᱦᱤᱞᱳᱜ ᱠᱚ ᱢᱟᱱᱟᱣᱟ ᱥᱮ ᱛᱟᱭᱚᱢ ᱛᱮᱭᱟᱜ ᱠᱚ ᱢᱟᱱᱟᱣᱟ? ᱢᱟᱥᱮ ᱞᱟᱹᱭ ᱞᱮᱢ᱾ ᱡᱟᱦᱟᱸ ᱞᱳᱠ ᱥᱚᱵᱷᱟ ᱨᱮ ᱯᱟᱥᱚᱜᱼᱟ, ᱚᱱᱟ ᱠᱚ ᱢᱟᱱᱟᱣᱟ ᱥᱮ ᱡᱟᱦᱟᱸ ᱛᱟᱭᱚᱢ ᱛᱮ ᱚᱱᱟ ᱨᱟᱡᱽ ᱥᱚᱵᱷᱟ ᱮᱢᱟᱱ ᱥᱮ ᱚᱱᱟ ᱠᱚ ᱟᱹᱜᱩᱭᱟ? ᱢᱟᱥᱮ ᱞᱟᱹᱭ ᱞᱮᱢ ᱟᱢ᱾ 7 ᱡᱟᱱᱩᱣᱟᱨᱤ ᱫᱚ ᱤᱧ ᱦᱚᱧ ᱵᱟᱲᱟᱭ ᱜᱮᱭᱟ, ᱚᱱᱟ ᱯᱮᱯᱟᱨ ᱨᱮᱦᱚᱸ ᱪᱷᱟᱯᱟ ᱞᱮᱱᱟ, ᱟᱢ ᱧᱮᱞ ᱞᱮᱢ ᱱᱚᱣᱟ᱾ ᱱᱚᱣᱟ ᱵᱚᱠᱟ ᱦᱚᱲᱟᱜ ᱠᱟᱨᱚᱱ ᱛᱮ ᱱᱚᱣᱟ ᱫᱚ᱾ ᱱᱚᱣᱟ ᱨᱮᱭᱟᱜ ᱤᱛᱤᱦᱟᱥ ᱫᱚ ᱤᱧ ᱦᱚᱧ ᱵᱟᱲᱟᱭ ᱜᱮᱭᱟ᱾ ᱚᱱᱟ ᱠᱟᱛᱷᱟᱢ ᱵᱟᱲᱟᱭ ᱠᱷᱟᱱ ᱪᱮᱫᱟᱜ ᱵᱟᱢ ᱞᱟᱹᱭ ᱫᱟ ᱛᱚᱵᱮ? ᱵᱟᱲᱟᱭᱮᱢ ᱢᱮᱱᱮᱫ ᱠᱟᱱᱟ᱾ ᱦᱳᱭ, ᱟᱢ ᱱᱚᱣᱟ ᱵᱟᱢ ᱵᱟᱲᱟᱭᱟ ᱥᱟᱱᱛᱟᱞᱤ ᱵᱷᱟᱥᱟ ᱤᱫᱤ ᱠᱟᱛᱮ ᱟᱢ ᱯᱩᱨᱟᱹ ᱥᱴᱟᱰᱤ ᱞᱮᱢ᱾ ᱵᱟᱢ ᱵᱟᱲᱟᱭᱟ ᱥᱟᱱᱛᱟᱞᱤ᱾ ᱟᱢ ᱥᱟᱱᱛᱟᱞᱤ ᱠᱟᱛᱷᱟ ᱵᱟᱢ ᱵᱟᱲᱟᱭᱟ, ᱟᱢ ᱵᱟᱢ ᱵᱟᱲᱟᱭᱟ, ᱵᱟᱝ ᱫᱚ ᱚᱞᱚᱜ ᱮᱢ ᱵᱟᱲᱟᱭᱟ᱾ ᱪᱮᱫ ᱞᱮᱠᱟ? ᱟᱢ ᱵᱟᱝ ᱫᱚ ᱚᱞᱚᱜ ᱮᱢ ᱵᱟᱲᱟᱭᱟ, ᱵᱟᱝ ᱫᱚ ᱨᱚᱲᱮᱢ ᱵᱟᱲᱟᱭᱟ᱾ ᱟᱸᱡᱚᱢ ᱢᱮ, ᱟᱸᱡᱚᱢ ᱢᱮ, ᱟᱸᱡᱚᱢ ᱢᱮ᱾ ᱟᱸᱡᱚᱢ ᱢᱮ, ᱤᱧ ᱪᱟᱞᱟᱜ ᱥᱤᱠᱟᱨᱤ ᱯᱟᱲᱟ ᱨᱮ ᱫᱩᱲᱩᱵ ᱠᱟᱛᱮ ᱵᱚᱱ ᱰᱤᱵᱮᱴᱟ, ᱦᱩᱭᱱᱟ? ᱦᱤᱡᱩᱜ ᱢᱮ᱾ ᱦᱮᱸ, ᱮᱠᱫᱚᱢ ᱯᱟᱠᱠᱟ ᱜᱮᱭᱟ᱾ ᱮᱠᱫᱚᱢ ᱦᱤᱡᱩᱜ ᱢᱮ᱾ ᱮᱠᱫᱚᱢ ᱯᱟᱠᱠᱟ ᱜᱮ, ᱫᱩᱲᱩᱵ ᱠᱟᱛᱮ ᱵᱚᱱ ᱰᱤᱵᱮᱴᱟ᱾ ᱦᱤᱡᱩᱜ ᱢᱮ, ᱦᱤᱡᱩᱜ ᱢᱮ᱾ ᱤᱧ ᱴᱷᱮᱱ ᱨᱮᱠᱚᱨᱰ ᱟᱨ ᱚᱱᱟ ᱢᱤᱰᱤᱭᱟ ᱥᱟᱢᱟᱝ ᱨᱮ, ᱦᱩᱭᱱᱟ? ᱮᱠᱫᱚᱢ᱾ ᱮᱠᱫᱚᱢ, ᱮᱠᱫᱚᱢ ᱯᱟᱠᱠᱟ ᱜᱮᱭᱟ᱾ ᱢᱤᱰᱤᱭᱟ ᱥᱟᱢᱟᱝ ᱨᱮ ᱰᱤᱵᱮᱴ ᱦᱩᱭᱩᱜᱼᱟ᱾ ᱟᱫᱚ ᱟᱢ ᱫᱚᱢ ᱵᱷᱚᱠᱛᱚ ᱠᱟᱱᱟ, ᱵᱷᱚᱠᱛᱚ ᱫᱚ ᱟᱢ ᱠᱟᱱᱟᱢ᱾ ᱥᱟᱱᱛᱟᱲ ᱥᱚᱢᱟᱡᱽ ᱨᱮ ᱚᱱᱠᱟᱱᱟᱜ ᱚᱱᱟ ᱱᱟᱯᱷᱨᱟᱛ ᱦᱤᱝᱥᱟ ᱨᱮᱭᱟᱜ ᱤᱛᱟᱹ ᱫᱚ ᱟᱞᱚᱯᱮ ᱮᱨᱟ᱾ ᱟᱸᱡᱚᱢ ᱢᱮ, ᱟᱢ ᱱᱚᱣᱟ ᱠᱟᱛᱷᱟᱢ ᱨᱚᱲᱮᱫ ᱠᱟᱱᱟ, ᱟᱢᱟᱜ ᱥᱚᱢᱟᱡᱽ ᱟᱸᱡᱚᱢ ᱢᱮ, ᱟᱢᱟᱜ ᱥᱚᱢᱟᱡᱽ ᱨᱮ ᱡᱩᱫᱤ ᱟᱢᱟᱜ ᱫᱟᱭᱟ ᱛᱟᱦᱮᱸ ᱠᱚᱜᱼᱟ, ᱮᱸᱰᱮᱠᱷᱟᱱ ᱟᱢ ᱫᱚ ᱚᱦᱚᱢ ᱚᱪᱚᱜ ᱠᱚᱣᱟ ᱥᱟᱱᱛᱟᱲ ᱥᱚᱢᱟᱡᱽ ᱠᱷᱚᱱ ᱫᱚ, ᱵᱟᱲᱟᱭ? ᱚᱦᱚᱢ ᱚᱪᱚᱜ ᱠᱚᱣᱟ, ᱟᱢᱟᱜ ᱡᱩᱫᱤ ᱩᱱᱟᱹᱜ ᱫᱟᱭᱟ ᱫᱩᱞᱟᱹᱲ ᱛᱟᱦᱮᱸ ᱠᱚᱜ ᱠᱷᱟᱡ ᱫᱚ᱾ ᱥᱟᱱᱛᱟᱲ ᱥᱚᱢᱟᱡᱽ ᱫᱚ ᱟᱯᱮ ᱯᱮ ᱵᱟᱜᱟᱲ ᱟᱠᱟᱫᱼᱟ᱾ ᱟᱯᱮ ᱯᱮ ᱵᱮᱜᱟᱨ ᱟᱠᱟᱫᱼᱟ, ᱴᱷᱤᱠ ᱜᱮᱭᱟ? ᱟᱯᱮ ᱯᱮ ᱵᱮᱜᱟᱨ ᱟᱠᱟᱫᱼᱟ᱾ ᱟᱢᱮᱢ ᱵᱮᱜᱟᱨ ᱟᱠᱟᱫᱼᱟ᱾ ᱩᱱᱟᱹᱜ ᱰᱷᱮᱨ ᱥᱟᱱᱛᱟᱲ ᱢᱮᱱᱟᱜ ᱠᱚᱣᱟ, ᱛᱮᱦᱮᱧ ᱦᱟᱹᱵᱤᱡ ᱱᱚᱝᱠᱟᱱᱟᱜ ᱠᱟᱛᱷᱟ ᱵᱟᱠᱚ ᱨᱚᱲ ᱮᱫᱟ᱾ ᱦᱮᱸ, ᱟᱢ ᱵᱟᱠᱚ ᱨᱚᱲᱟ, ᱩᱱᱠᱩ ᱴᱷᱮᱱ ᱱᱩᱱᱟᱹᱜ ᱯᱟᱣᱟᱨ ᱵᱟᱹᱱᱩᱜ ᱠᱟᱨᱚᱱ ᱛᱮ ᱵᱟᱠᱚ ᱨᱚᱲᱟ᱾ ᱟᱯᱮ ᱯᱮ ᱱᱚᱣᱟ ᱫᱟᱵᱟᱣ ᱨᱮᱭᱟᱜ, ᱱᱚᱣᱟ ᱟᱯᱮ ᱫᱟᱵᱟᱣ ᱨᱮᱭᱟᱜ ᱯᱮ ᱠᱟᱹᱢᱤ ᱠᱟᱱᱟ ᱥᱮ ᱱᱚᱣᱟ? ᱥᱟᱱᱟᱢ ᱦᱚᱲ ᱴᱷᱮᱱ ᱯᱟᱣᱟᱨ ᱢᱮᱱᱟᱜᱼᱟ, ᱢᱮᱱᱠᱷᱟᱱ ᱟᱯᱮ ᱨᱮᱫᱚ ᱵᱚᱠᱟ ᱛᱮᱫ ᱢᱮᱱᱟᱜᱼᱟ, ᱞᱩᱲᱩ ᱟᱯᱮ ᱨᱮ ᱵᱚᱠᱟ ᱫᱚ ᱢᱮᱱᱟᱜᱼᱟ, ᱟᱯᱮ ᱨᱮ ᱵᱚᱠᱟ ᱫᱚ ᱢᱩᱪᱟᱹᱫ ᱟᱠᱟᱱᱟ᱾ ᱚᱱᱟ ᱛᱮᱯᱮ ᱦᱚᱲ ᱯᱮ ᱩᱪᱟᱹᱲᱚᱜᱼᱟ ᱟᱨ ᱮᱴᱟᱜ, ᱢᱟᱱᱮ ᱮᱴᱟᱜ ᱥᱮᱫ ᱮᱢ ᱪᱟᱞᱟᱜᱼᱟ ᱟᱨ ᱮᱴᱟᱜ ᱦᱚᱲ ᱥᱮᱫ ᱦᱚᱲᱮᱢ ᱠᱚᱱᱵᱷᱟᱨᱴ ᱠᱚᱣᱟ, ᱥᱮ ᱵᱟᱝ? ᱟᱢ ᱫᱚ ᱟᱢᱮᱢ ᱠᱚᱱᱵᱷᱟᱨᱴᱮᱰ ᱠᱚᱣᱟ, ᱱᱚᱣᱟ ᱞᱟᱹᱭ ᱢᱮ ᱥᱟᱯᱷᱟ ᱛᱮ᱾ ᱟᱢᱟᱜ ᱟᱹᱨᱤᱪᱟᱹᱞᱤ ᱨᱮ ᱟᱢ ᱢᱮᱱᱟᱢᱟ? ᱦᱮᱸ, ᱢᱤᱱᱟᱹᱧᱟ, ᱤᱧ ᱢᱤᱱᱟᱹᱧᱟ᱾ ᱟᱢ ᱪᱤᱞᱤ ᱠᱟᱱᱟ? ᱥᱟᱱᱛᱟᱲ ᱠᱟᱱᱟᱢ? ᱦᱮᱸ, ᱥᱟᱱᱛᱟᱲ ᱠᱟᱹᱱᱟᱹᱧ᱾ ᱥᱟᱱᱛᱟᱲ ᱪᱮᱫ ᱠᱟᱱᱟ ᱦᱚᱨᱚᱜ ᱵᱟᱸᱫᱮ? ᱟᱨᱮ ᱟᱢ ᱤᱥᱟᱹᱭᱮᱢ ᱟᱯᱱᱟᱨ ᱟᱠᱟᱫᱼᱟ ᱥᱮ? ᱟᱢ ᱦᱚᱨᱚᱜ ᱵᱟᱸᱫᱮ ᱪᱮᱫ ᱠᱟᱱᱟ? ᱟᱢ ᱪᱮᱫᱟᱜ ᱮᱢ ᱤᱥᱟᱹᱭᱚᱜ ᱠᱟᱱᱟ? ᱦᱚᱨᱚᱜ ᱵᱟᱸᱫᱮ ᱪᱮᱫ ᱠᱟᱱᱟ ᱞᱟᱹᱭ ᱢᱮ? ᱟᱢ ᱪᱮᱫᱟᱜ ᱮᱢ ᱤᱥᱟᱹᱭᱚᱜ ᱠᱟᱱᱟ ᱚᱱᱟ ᱞᱟᱹᱭ ᱞᱮᱢ ᱯᱟᱹᱦᱤᱞ᱾ ᱦᱚᱨᱚᱜ ᱵᱟᱸᱫᱮ ᱪᱮᱫ ᱠᱟᱱᱟ ᱞᱟᱹᱭ ᱢᱮ? ᱟᱢ ᱡᱩᱫᱤ ᱥᱟᱱᱛᱟᱲ ᱥᱚᱢᱟᱡᱽ ᱵᱟᱧᱪᱟᱣ ᱥᱟᱱᱟᱢ ᱠᱟᱱᱟ, ᱪᱮᱫᱟᱜ ᱮᱢ ᱤᱥᱟᱹᱭᱚᱜ ᱠᱟᱱᱟ? ᱟᱢ ᱡᱩᱫᱤ ᱵᱟᱧᱪᱟᱣ ᱥᱟᱱᱟᱭᱮᱫ ᱢᱮ ᱠᱷᱟᱱ ᱦᱚᱨᱚᱜ ᱵᱟᱸᱫᱮ ᱪᱮᱫ ᱠᱟᱱᱟ ᱞᱟᱹᱭ ᱢᱮ ᱢᱟ᱾ ᱟᱨᱮ ᱵᱟᱢ ᱵᱟᱲᱟᱭᱟ ᱥᱮ ᱪᱮᱫ? ᱵᱟᱢ ᱧᱮᱞ ᱟᱠᱟᱫᱼᱟ ᱥᱮ ᱪᱮᱫ? ᱟᱨᱮ ᱟᱢ ᱥᱟᱱᱛᱟᱲ ᱠᱟᱱ, ᱟᱢ ᱫᱚ ᱪᱤᱞᱤ ᱠᱟᱱᱟᱢ? ᱟᱢ ᱫᱚ ᱥᱟᱱᱛᱟᱲ ᱫᱚ ᱵᱟᱝ ᱠᱟᱱ ᱛᱮᱢ? ᱤᱧ ᱥᱟᱱᱛᱟᱲ ᱠᱟᱹᱱᱟᱹᱧ᱾ ᱦᱳᱭ ᱛᱚ, ᱚᱠᱚᱭᱮᱢ ᱠᱩᱞᱤᱭᱮᱫᱤᱧ ᱠᱟᱱᱟ? ᱤᱧ ᱫᱚ ᱚᱠᱚᱭ ᱠᱟᱹᱱᱟᱹᱧ, ᱟᱢ ᱫᱚ ᱚᱠᱚᱭ ᱠᱟᱱᱟᱢ? ᱟᱢ ᱡᱩᱫᱤ ᱥᱟᱱᱛᱟᱲ ᱠᱟᱱ ᱠᱷᱟᱱ ᱟᱢᱟᱜ ᱦᱚᱨᱚᱜ ᱵᱟᱸᱫᱮ ᱠᱟᱱᱟ ᱯᱟᱹᱧᱪᱤ ᱯᱟᱲᱟ, ᱛᱤᱱᱟᱹᱜ ᱰᱮᱸᱜᱟ ᱠᱚᱜ ᱠᱟᱱᱟ ᱞᱟᱹᱭ ᱢᱮ ᱫᱤᱱ ᱵᱷᱳᱨ? ᱟᱨᱮ ᱵᱟᱢ ᱧᱮᱞ ᱟᱠᱟᱫᱤᱧᱟ? ᱰᱮᱸᱜᱟᱜ ᱠᱟᱱᱟᱢ? ᱧᱮᱞ ᱟᱠᱟᱫᱤᱧᱟᱢ ᱥᱮ ᱵᱟᱢ ᱧᱮᱞ ᱟᱠᱟᱫᱤᱧᱟᱢ? ᱟᱢᱟᱜ ᱯᱷᱳᱴᱳ ᱢᱟ ᱯᱷᱩᱞ ᱯᱮᱱᱴ ᱦᱚᱨᱚᱜ ᱠᱟᱛᱮᱢ ᱫᱟᱬᱟ ᱵᱟᱲᱟᱭ ᱠᱟᱱᱟ, ᱧᱮᱞᱮᱫ ᱢᱮ᱾ ᱩᱫᱩᱜ ᱠᱟᱱᱟ᱾ ᱟᱢ ᱫᱚ ᱪᱮᱫ ᱮᱢ ᱦᱚᱨᱚᱜ ᱠᱟᱛᱮᱢ ᱫᱟᱬᱟ ᱵᱟᱲᱟᱭ ᱠᱟᱱᱟ, ᱢᱟᱥᱮ ᱞᱟᱹᱭ ᱢᱮ? ᱟᱢ ᱪᱮᱫ, ᱟᱢ ᱥᱟᱱᱛᱟᱞ ᱠᱟᱱᱟ, ᱟᱢ ᱫᱚ ᱢᱩᱨᱢᱩ ᱫᱚᱢ ᱵᱟᱝ ᱠᱟᱱᱟ ᱥᱮ ᱪᱮᱫ? ᱢᱩᱨᱢᱩ ᱫᱚ ᱪᱤᱞᱤ ᱠᱟᱱᱟ ᱠᱚ? ᱟᱢ ᱡᱟᱦᱟᱸ ᱟᱢ ᱞᱟᱹᱭ ᱞᱮᱢ, ᱟᱢᱟᱜ ᱯᱟᱹᱦᱤᱞ ᱟᱢᱟᱜ ᱠᱟᱞᱪᱟᱨ ᱞᱟᱹᱭ ᱞᱮᱢ, ᱤᱥᱠᱮ ᱵᱟᱫ ᱦᱚᱲᱟᱜ ᱮᱢ ᱨᱚᱲᱟ, ᱴᱷᱤᱠ ᱜᱮᱭᱟ? ᱦᱚᱨᱚᱜ ᱫᱟᱢ, ᱵᱟᱸᱫᱮᱭ ᱫᱟᱢ, ᱟᱢ ᱱᱤᱛᱚᱜ ᱥᱟᱱᱛᱟᱞᱤ ᱥᱟᱶᱛᱮ ᱟᱢ ᱪᱮᱫ ᱮᱢ ᱨᱚᱲ ᱮᱫᱟ? ᱠᱟᱞᱪᱟᱨ ᱮᱢ ᱨᱚᱲ ᱮᱫᱟ᱾ ᱟᱪᱪᱷᱟ, ᱤᱧ ᱡᱩᱫᱤ ᱦᱚᱲ ᱜᱮ ᱵᱟᱝ, ᱥᱟᱱᱛᱟᱲ ᱛᱮ ᱨᱚᱲ ᱢᱮ᱾ ᱪᱮᱫ ᱞᱮᱠᱟ? ᱟᱢ ᱱᱤᱛ ᱟᱢᱟᱜ ᱠᱟᱛᱷᱟ ᱠᱤ ᱚᱱᱟ ᱤᱝᱞᱤᱥ ᱣᱟᱨᱰ ᱪᱤᱠᱟᱹᱛᱮᱢ ᱵᱮᱵᱚᱦᱟᱨ ᱠᱮᱫᱟ? ᱚᱠᱟᱴᱟᱜ ᱤᱝᱞᱤᱥ ᱣᱟᱨᱰ ᱤᱧ ᱤᱭᱟᱹ ᱟᱠᱟᱜᱼᱟ? ᱱᱤᱛ ᱮᱢ ᱨᱚᱲ ᱠᱮᱫᱟ, ᱠᱟᱞᱪᱟᱨ ᱠᱟᱛᱷᱟ ᱪᱮᱫ ᱮᱢ ᱨᱚᱲ ᱠᱮᱫᱟ? ᱦᱮᱸ᱾ ᱟᱨ ᱥᱟᱱᱛᱟᱲᱤ ᱛᱮ ᱨᱚᱲ ᱢᱮ᱾ ᱦᱮᱸ᱾ ᱪᱮᱫ ᱨᱚᱲ ᱦᱚᱸ ᱢᱟᱱᱟ, ᱵᱟᱝ, ᱵᱟᱝ, ᱨᱚᱲ ᱦᱚᱸ ᱢᱟᱱᱟ ᱜᱮᱭᱟ ᱥᱮ ᱪᱮᱫ? ᱪᱮᱫᱟᱜ ᱮᱢ ᱨᱚᱲ ᱠᱮᱫᱟ? ᱨᱚᱲ ᱦᱚᱸ ᱢᱟᱱᱟ ᱜᱮᱭᱟ, ᱨᱚᱲ ᱦᱚᱸ ᱢᱟᱱᱟ ᱜᱮᱭᱟ᱾ ᱦᱮᱸ? ᱨᱚᱲ ᱦᱚᱸ ᱢᱟᱱᱟ ᱜᱮᱭᱟ᱾ ᱛᱚᱵᱮ ᱦᱚᱲ ᱩᱱᱤ ᱡᱟᱦᱟᱱᱟᱜ ᱪᱤᱠᱟᱹ ᱢᱟᱱᱟᱭ ᱜᱮᱭᱟ ᱟᱢ? ᱪᱤᱠᱟᱹᱭᱮᱱᱟ? ᱦᱚᱲ ᱡᱟᱦᱟᱱᱟᱜ ᱪᱤᱠᱟᱹ ᱢᱟᱱᱟᱭ ᱜᱮᱭᱟ ᱟᱢ? ᱪᱮᱫ ᱪᱤᱠᱟᱹ ᱢᱟᱱᱟᱭ? ᱟᱢ ᱫᱚ ᱥᱟᱱᱛᱟᱞᱤ ᱠᱟᱛᱷᱟ ᱨᱮ ᱮᱴᱟᱜ ᱵᱷᱟᱥᱟ ᱪᱤᱠᱟᱹᱛᱮᱢ ᱢᱮᱥᱟᱞ ᱠᱮᱫᱟ ᱛᱚ ᱟᱢ ᱛᱚ? ᱦᱮᱸ, ᱟᱫᱚ ᱪᱮᱫ ᱞᱮᱠᱟ ᱚᱱᱟ ᱫᱚ ᱢᱮᱥᱟᱞ ᱵᱟᱭ ᱜᱟᱱᱚᱜᱼᱟ ᱥᱮ ᱪᱮᱫ ᱨᱚᱲ ᱛᱮᱫᱚ? ᱪᱮᱫᱟᱜ ᱜᱟᱱᱚᱜᱼᱟ?